ᱟᱸᱡᱚᱢ ᱢᱮᱥᱮ ᱱᱟ᱾ ᱦᱚᱸ᱾ ᱟᱢ ᱛᱤᱱᱟᱹᱜ ᱴᱷᱤᱠ ᱚᱞ ᱦᱚᱪᱚᱭᱮᱫ ᱢᱮᱭᱟ ᱢᱟᱥᱮ? ᱦᱳᱭ᱾ ᱤᱧ ᱦᱚᱸᱛᱚ ᱟᱹᱰᱤ ᱡᱳᱨ ᱚᱞᱚᱜ ᱥᱟᱱᱟᱧ ᱠᱟᱱᱟ, ᱢᱮᱱᱠᱷᱟᱱ ᱤᱧ ᱵᱟᱵᱟ ᱵᱩᱡᱷᱟᱹᱣ ᱜᱮ ᱵᱟᱭ ᱵᱩᱡᱷᱟᱹᱜ ᱠᱟᱱᱟ᱾ ᱠᱷᱟᱹᱞᱤ ᱡᱟᱶᱟᱭᱚᱜ ᱠᱟᱛᱷᱟ ᱜᱮ ᱩᱭᱦᱟᱹᱨᱤᱧ ᱠᱟᱱᱟ᱾ ᱢᱮᱱᱟ, "ᱦᱟᱨᱟᱭᱮᱱᱟᱢ, ᱡᱟᱶᱟᱭ ᱢᱮᱭᱟ ᱵᱚᱱ, ᱛᱟᱭᱱᱚᱢ ᱛᱮ ᱯᱮᱲᱟ ᱠᱚ ᱵᱟᱠᱚ ᱞᱟᱜᱟᱜᱼᱟ", ᱚᱱᱠᱟᱭ ᱢᱮᱱᱮᱫᱼᱟ᱾ ᱮ ᱡᱚᱠᱷᱟ, ᱵᱟᱠᱷᱟᱱ ᱱᱤᱛ ᱨᱮ ᱵᱟᱝ ᱡᱟᱶᱟᱭ ᱞᱮᱠᱷᱟᱱ ᱵᱟᱝ ᱜᱟᱱᱚᱜᱼᱟ ᱥᱮ ᱪᱮᱫ? ᱤᱧ ᱢᱟ ᱚᱱᱟᱜᱤᱧ ᱵᱷᱟᱹᱵᱤᱭᱮᱫᱼᱟ, ᱱᱤᱛᱚᱜ ᱫᱚ ᱵᱟᱹᱧ ᱡᱟᱶᱟᱭ, ᱤᱧ ᱫᱚᱧ ᱚᱞᱚᱜᱼᱟ᱾ ᱢᱮᱱᱠᱷᱟᱱ ᱤᱧ ᱵᱟᱵᱟᱭ ᱵᱩᱡᱷᱟᱹᱣ ᱠᱮᱫ ᱨᱮᱥᱮ ᱮ᱾ ᱟᱞᱮ ᱦᱚᱸ ᱱᱚᱜᱼᱚᱭ ᱧᱮᱞᱮᱫ ᱜᱮᱭᱟ, ᱟᱞᱮ ᱦᱚᱸ ᱚᱞᱚᱜ ᱠᱟᱱ ᱜᱮᱭᱟᱞᱮ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱᱟ, ᱟᱢ ᱛᱤᱱᱟᱹᱜ ᱴᱷᱤᱠ ᱠᱚ ᱚᱞ ᱦᱚᱪᱚᱭᱮᱫ ᱢᱮᱭᱟ, ᱟᱯᱮ ᱚᱲᱟᱜ ᱦᱚᱲ ᱟᱹᱰᱤ ᱵᱮᱥᱟ ᱠᱚ᱾ ᱢᱟᱱᱮ ᱚᱞ ᱦᱚᱪᱚᱭᱮᱫ ᱢᱮᱭᱟ ᱠᱚ, ᱢᱮᱱᱠᱷᱟᱱ ᱤᱧ ᱵᱟᱵᱟ ᱠᱟᱹᱴᱤᱡ ᱪᱩᱞᱩᱝ ᱦᱚᱸ ᱵᱟᱭ ᱵᱩᱡᱷᱟᱹᱜ ᱠᱟᱱᱟ᱾ ᱟᱢ ᱜᱮ ᱵᱟᱠᱷᱟᱱ ᱵᱩᱡᱷᱟᱹᱣᱟᱭ ᱢᱮ᱾ ᱩᱱᱤᱧ ᱵᱩᱡᱷᱟᱹᱣᱟᱭ ᱠᱟᱱᱟ, ᱮᱱᱛᱮ ᱨᱮᱦᱚᱸ ᱵᱟᱭ ᱵᱩᱡᱷᱟᱹᱜ ᱠᱟᱱᱟ᱾ ᱤᱧ ᱵᱟᱵᱟᱣᱟᱜ ᱢᱮᱱ, ᱠᱩᱲᱤ ᱜᱤᱫᱽᱨᱟᱹ ᱫᱚ ᱚᱲᱟᱜ ᱨᱮ ᱠᱟᱹᱢᱤ ᱜᱮ ᱥᱚᱵᱷᱟ ᱠᱚ ᱧᱮᱞᱚᱜᱼᱟ, ᱚᱞᱚᱜ ᱯᱟᱲᱦᱟᱜ ᱫᱚ ᱵᱟᱭ ᱠᱩᱥᱤᱭᱟᱜᱼᱟ᱾ ᱟᱨ ᱧᱩ ᱦᱚᱲ ᱫᱚ ᱛᱤᱥ ᱠᱚ ᱵᱩᱡᱷᱟᱹᱣ ᱟᱠᱟᱫ ᱥᱮ ᱛᱮᱦᱮᱧᱮ ᱵᱩᱡᱷᱟᱹᱣᱟ? ᱩᱱᱠᱩ ᱫᱚ ᱯᱟᱨᱟ ᱵᱟᱠᱚ ᱵᱩᱡᱷᱟᱹᱜᱼᱟ ᱠᱚ ᱧᱩ ᱦᱚᱲ ᱫᱚ᱾ ᱤᱧ ᱵᱟᱵᱟ ᱧᱩ ᱟᱠᱟᱫ ᱥᱮ ᱠᱷᱟᱹᱞᱤ ᱚᱠᱚᱭ ᱠᱚᱠᱚ ᱮᱢ ᱧᱚᱜ ᱟᱭᱟ, ᱩᱱᱠᱩ ᱴᱷᱮᱱ ᱜᱮ ᱡᱟᱶᱟᱭ ᱠᱟᱢᱟ ᱵᱚᱱ᱾ ᱩᱱᱤ ᱠᱚᱲᱟ ᱫᱚ ᱟᱹᱰᱤ ᱵᱮᱥᱟ, ᱱᱩᱭ ᱫᱚ ᱟᱹᱰᱤ ᱵᱮᱥᱟ, ᱱᱩᱭ ᱫᱚ ᱱᱚᱝᱠᱟᱱᱟᱭ, ᱚᱸᱰᱮ ᱵᱚᱱ ᱡᱟᱶᱟᱭ ᱢᱮ, ᱦᱟᱹᱱᱤ ᱨᱟᱭᱵᱟᱨ, ᱩᱱᱤ ᱦᱟᱲᱟᱢᱮ ᱞᱟᱹᱭ ᱠᱟᱜ, ᱨᱟᱭᱵᱟᱨ ᱟᱠᱟᱱᱟᱭ, ᱚᱱᱠᱟ ᱱᱚᱝᱠᱟ᱾ ᱪᱮᱫ ᱞᱮᱠᱟᱨᱮ ᱵᱟᱭ ᱵᱩᱡᱷᱟᱹᱜ ᱠᱟᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱟ ᱦᱟᱺᱰᱤ ᱯᱟᱹᱣᱨᱟᱹ ᱠᱷᱟᱹᱛᱤᱨ ᱜᱮ ᱤᱧ ᱵᱟᱵᱟ ᱫᱚ ᱪᱮᱫ ᱦᱚᱸ ᱵᱟᱭ ᱵᱩᱡᱷᱟᱹᱜ ᱠᱟᱱᱟ᱾ ᱟᱢ ᱵᱟᱵᱟ ᱧᱮᱞ ᱢᱮᱥᱮ, ᱦᱟᱺᱰᱤ ᱯᱟᱹᱣᱨᱟᱹ ᱦᱚᱸ ᱵᱟᱭ ᱧᱩᱭᱟ, ᱟᱢᱮ ᱚᱞ ᱯᱟᱲᱦᱟᱣ ᱦᱚᱪᱚᱭᱮᱫ ᱢᱮᱭᱟ᱾ ᱦᱳᱭ᱾ ᱵᱟᱲᱟᱭᱟᱢ ᱥᱮ ᱱᱟ ᱡᱚᱴᱟ, ᱦᱳᱭ᱾ ᱤᱧᱟᱹᱜ ᱢᱤᱫᱴᱮᱱ ᱠᱩᱠᱢᱩ ᱢᱮᱱᱟᱜᱼᱟ᱾ ᱪᱮᱫ ᱠᱩᱠᱢᱩ ᱢᱮᱱᱟᱜ ᱛᱟᱢᱟ? ᱤᱧ ᱦᱚᱸ ᱥᱚᱠᱛᱚᱧ ᱚᱞ ᱠᱟᱛᱮ ᱢᱟᱥᱴᱟᱨᱤᱧ ᱪᱟᱹᱠᱨᱤᱜᱼᱟ ᱟᱨ ᱜᱤᱫᱽᱨᱟᱹ ᱠᱚᱧ ᱯᱟᱲᱦᱟᱣ ᱠᱚᱣᱟ᱾ ᱚᱠᱚᱭ ᱠᱚ ᱵᱟᱠᱚ ᱯᱟᱲᱦᱟᱣ ᱦᱚᱪᱚ ᱫᱟᱲᱮᱭᱟᱠᱚ ᱠᱟᱱᱟ, ᱩᱱᱠᱩ ᱠᱚᱧ ᱯᱟᱲᱦᱟᱣ ᱠᱚᱣᱟ᱾ ᱦᱳᱭ ᱡᱚᱴᱟ, ᱟᱢ ᱫᱚ ᱴᱷᱤᱠ ᱠᱟᱛᱷᱟ ᱜᱮᱢ ᱢᱮᱱᱮᱫᱼᱟ᱾ ᱟᱨ ᱚᱠᱚᱭ ᱨᱮᱱ ᱟᱭᱳ ᱵᱟᱵᱟ ᱦᱟᱺᱰᱤ ᱯᱟᱹᱣᱨᱟᱹ ᱠᱚ ᱧᱩᱭᱮᱫᱼᱟ, ᱜᱤᱫᱽᱨᱟᱹ ᱵᱟᱠᱚ ᱯᱟᱲᱦᱟᱣ ᱦᱚᱪᱚ ᱫᱟᱲᱮᱭᱟᱠᱚ ᱠᱟᱱᱟ, ᱩᱱᱠᱩ ᱠᱚᱧ ᱯᱟᱲᱦᱟᱣ ᱠᱚᱣᱟ᱾ ᱢᱮᱱᱠᱷᱟᱱ ᱤᱧ ᱵᱟᱵᱟᱭ ᱯᱟᱲᱦᱟᱣ ᱦᱚᱪᱚ ᱠᱤᱫᱤᱧ ᱨᱮᱥᱮ ᱤᱧᱟᱹᱜ ᱠᱩᱠᱢᱩ ᱥᱟᱠᱟᱨᱚᱜᱼᱟ? ᱵᱟᱝᱟ ᱡᱚᱴᱟ, ᱟᱢ ᱵᱟᱵᱟ ᱫᱚ ᱢᱮᱛᱟᱭ ᱢᱮ, ᱤᱧ ᱫᱚ ᱚᱞ ᱯᱟᱲᱦᱟᱣ ᱦᱚᱪᱚᱧ ᱢᱮ᱾ ᱤᱧ ᱡᱟᱦᱟᱸ ᱞᱮᱠᱟ ᱨᱮᱜᱤᱧ ᱯᱟᱲᱦᱟᱜᱼᱟ᱾ ᱦᱚᱸ᱾ ᱤᱧ ᱵᱟᱵᱟ ᱯᱟᱲᱦᱟᱣ ᱦᱚᱪᱚ ᱠᱤᱫᱤᱧ, ᱵᱟᱭ ᱯᱟᱲᱦᱟᱣ ᱦᱚᱪᱚ ᱠᱤᱫᱤᱧ, ᱤᱧ ᱯᱟᱲᱦᱟᱣ ᱠᱟᱛᱮᱧ ᱫᱮᱠᱷᱟᱣ ᱟᱭᱟ᱾ ᱮ ᱡᱚᱴᱟ, ᱟᱹᱰᱤ ᱜᱷᱟᱹᱲᱤᱡ ᱦᱩᱭᱱᱟ, ᱪᱚᱞᱚ ᱞᱟᱝ ᱪᱟᱞᱟᱜᱼᱟ᱾ ᱪᱚᱞᱚ, ᱪᱟᱞᱟᱜ᱾ ᱦᱮᱸ ᱵᱤᱴᱤ, ᱦᱮᱸ, ᱚᱠᱟᱭᱮᱱᱟ ᱵᱤᱴᱤ? ᱚᱲᱟᱜ ᱨᱮᱫᱚ ᱢᱮᱱᱟᱭᱟ ᱥᱮ ᱵᱟᱝ? ᱵᱤᱴᱤ? ᱱᱩᱭ ᱜᱤᱫᱽᱨᱟᱹ ᱫᱚ ᱚᱲᱟᱜ ᱨᱮᱫᱚ ᱵᱟᱹᱱᱩᱜ ᱮᱭᱟ ᱥᱮ ᱪᱮᱛᱟ? ᱚᱠᱟ ᱥᱮᱱ ᱫᱟᱬᱟᱱᱮ ᱪᱟᱞᱟᱣ ᱟᱠᱟᱱᱟ? ᱛᱮᱦᱮᱧ ᱦᱮᱡ ᱞᱮᱱ ᱜᱮ᱾ ᱮᱢᱟᱭ ᱠᱟᱱᱟᱧ ᱱᱤᱛᱚᱜ, ᱚᱠᱟ ᱛᱤᱱ ᱥᱮᱫ ᱫᱟᱬᱟᱱ ᱠᱟᱱᱟ, ᱤᱧᱟᱹᱜ ᱫᱟᱬᱟᱱ ᱠᱟᱱᱟ᱾ ᱱᱩᱭ ᱜᱤᱫᱽᱨᱟᱹ ᱫᱚ, ᱱᱩᱭ ᱫᱚ ᱵᱟᱭ ᱜᱟᱱᱚᱜᱼᱟ ᱟᱫᱚ᱾ ᱱᱩᱭ ᱫᱚ ᱡᱟᱦᱟᱸ ᱨᱮᱜᱮᱧ ᱡᱟᱶᱟᱭ ᱜᱤᱰᱤ ᱠᱟᱭᱟ᱾ ᱮᱭ ᱵᱤᱴᱤ, ᱦᱟᱯᱮ᱾ ᱚᱠᱟ ᱛᱮᱢ ᱪᱟᱞᱟᱜᱼᱟ? ᱡᱚᱴᱟᱣ ᱜᱤᱫᱽᱨᱟᱹ ᱚᱲᱟᱜ ᱤᱧ ᱪᱟᱞᱟᱜᱼᱟ᱾ ᱚᱠᱟᱨᱮ ᱡᱚᱴᱟᱣ ᱚᱲᱟᱜ ᱜᱤᱫᱽᱨᱟᱹᱢ ᱪᱟᱞᱟᱜᱼᱟ? ᱦᱮᱸ? ᱮᱱᱟᱝ ᱠᱷᱚᱱᱤᱧ ᱦᱚᱦᱚᱭᱟ, ᱚᱲᱟᱜ ᱨᱮ ᱚᱠᱚᱭ ᱦᱚᱸ ᱵᱟᱹᱱᱩᱜ ᱠᱚᱣᱟ᱾ ᱟᱢ ᱢᱟ ᱫᱤᱱ ᱜᱮ ᱫᱟᱬᱟ ᱟᱨ ᱫᱟᱬᱟ᱾ ᱚᱠᱟ ᱛᱮᱢ ᱪᱟᱞᱟᱜᱼᱟ? ᱢᱟᱥᱮ ᱞᱟᱹᱭ ᱢᱮ᱾ ᱟᱨ ᱫᱤᱱ ᱜᱤᱧ ᱢᱮᱛᱟᱢ ᱠᱟᱱᱟ ᱯᱨᱟᱭ ᱫᱟᱬᱟᱱ ᱟᱞᱚᱢ ᱪᱟᱞᱟᱜᱼᱟ ᱢᱮᱱᱛᱮ᱾ ᱟᱢᱟᱜ ᱚᱲᱟᱜ ᱨᱮᱜᱮ ᱵᱟᱢ ᱛᱟᱦᱮᱱᱟ᱾ ᱟᱫᱚ ᱜᱤᱫᱽᱨᱟᱹ ᱪᱮᱫ ᱤᱧ ᱢᱮᱛᱟᱢᱟ? ᱦᱮᱡ, ᱛᱮᱦᱮᱧ ᱠᱷᱚᱱ ᱠᱚᱞᱮᱡᱽ ᱯᱷᱚᱞᱮᱡᱽ ᱠᱚ ᱡᱷᱚᱛᱚ ᱵᱚᱱᱫ ᱜᱤᱰᱤ ᱠᱟᱜ ᱢᱮ᱾ ᱟᱢ ᱫᱚ ᱟᱫᱚ ᱚᱞᱚᱜ ᱠᱚᱫᱚ ᱟᱞᱚᱢ ᱚᱞᱚᱜᱼᱟ᱾ ᱵᱟᱝᱟ ᱵᱟ, ᱤᱧ ᱫᱚᱧ ᱚᱞᱚᱜ ᱜᱮᱭᱟ᱾ ᱟᱨ ᱚᱞᱚᱜ ᱥᱟᱱᱟ ᱟᱠᱟᱫᱤᱧᱟ᱾ ᱟᱢ ᱚᱞᱚᱜ ᱥᱟᱱᱟ ᱠᱮᱫ ᱢᱮ ᱡᱟᱦᱟᱸ ᱠᱮᱫ ᱢᱮ, ᱤᱧ ᱢᱮᱛᱟᱫ ᱢᱮᱭᱟ ᱛᱮᱦᱮᱧ ᱠᱷᱚᱱ ᱟᱫᱚ ᱠᱚᱞᱮᱡᱽ ᱟᱞᱚᱢ ᱪᱟᱞᱟᱜᱼᱟ᱾ ᱚᱞᱚᱜ ᱯᱩᱨᱟᱹᱯᱩᱨᱤ ᱵᱟᱹᱜᱤ ᱩᱛᱟᱹᱨ ᱢᱮ᱾ ᱚᱞᱚᱜ ᱯᱷᱚᱞᱚᱜ ᱠᱚᱫᱚ ᱵᱟᱝ ᱫᱚᱨᱠᱟᱨ᱾ ᱟᱢ ᱱᱚᱣᱟ ᱠᱟᱛᱷᱟ ᱜᱮ ᱥᱚᱛᱮ ᱨᱮ ᱢᱤᱛᱟᱹᱧ ᱢᱮᱥᱮ᱾ ᱟᱢ ᱫᱤᱱ ᱜᱮ ᱦᱟᱺᱰᱤ ᱧᱩ ᱠᱟᱛᱮᱢ ᱦᱮᱡ ᱠᱟᱛᱮ ᱦᱟᱱᱟ ᱱᱟᱣᱟᱢ ᱢᱤᱛᱟᱹᱧᱟ᱾ ᱢᱤᱫ ᱫᱤᱱ ᱜᱟᱱ ᱥᱚᱛᱮ ᱨᱮ ᱛᱟᱦᱮᱱ ᱢᱮᱥᱮ ᱵᱟ᱾ ᱤᱧ ᱫᱚ ᱚᱱᱟ ᱦᱟᱺᱰᱤ ᱯᱟᱹᱣᱨᱟᱹ ᱧᱩ ᱠᱚᱫᱚ ᱟᱞᱚᱢ ᱵᱟᱨᱚᱱ ᱵᱟᱲᱟᱧᱟ, ᱟᱞᱚᱢ ᱢᱟᱱᱟ ᱵᱟᱲᱟᱧᱟ, ᱥᱮ ᱟᱞᱚᱢ ᱵᱩᱡᱷᱟᱹᱣᱤᱧᱟ, ᱵᱩᱡᱷᱟᱹᱣ ᱠᱮᱜᱼᱟᱢ? ᱤᱧ ᱫᱚᱧ ᱧᱩᱭ ᱜᱮᱭᱟ᱾ ᱟᱢ ᱤᱧᱮᱢ ᱥᱤᱠᱷᱟᱹᱧ ᱠᱟᱱᱟ ᱥᱮ ᱪᱮᱫ, ᱦᱮᱸ? ᱚᱠᱟ ᱯᱩᱭᱥᱟᱹ ᱛᱮ ᱦᱟᱺᱰᱤ ᱯᱟᱹᱣᱨᱟᱹᱢ ᱧᱩᱭᱮᱜᱼᱟ, ᱚᱱᱟ ᱯᱩᱭᱥᱟᱹ ᱜᱮ ᱚᱞᱚᱜ ᱨᱤᱧ ᱠᱷᱚᱨᱪᱚ ᱞᱮᱠᱷᱟᱱ ᱪᱮᱫ ᱵᱟᱝ ᱜᱟᱱ ᱠᱚᱜᱼᱟ? ᱤᱧ ᱢᱮᱛᱟᱫ ᱢᱮᱭᱟ, ᱟᱫᱚ ᱚᱞᱚᱜ ᱯᱷᱚᱞᱚᱜ ᱠᱟᱛᱷᱟ ᱠᱚ ᱟᱞᱚᱢ ᱪᱤᱱᱛᱟᱹᱭᱟ, ᱚᱞᱚᱜ ᱠᱚᱫᱚ ᱯᱩᱨᱟᱹ ᱵᱟᱹᱜᱤ ᱢᱮ᱾ ᱤᱧ ᱫᱚ ᱵᱟᱹᱧ ᱵᱟᱹᱜᱤᱭᱟ᱾ ᱵᱟᱢ ᱵᱟᱹᱜᱤᱭᱟ? ᱤᱧ ᱫᱚ ᱵᱟᱹᱧ ᱵᱟᱹᱜᱤᱭᱟ᱾ ᱪᱮᱫ ᱟᱢᱟᱜ ᱠᱟᱛᱷᱟ ᱨᱮ ᱥᱮ ᱪᱮᱫ, ᱦᱮᱸ? ᱤᱧ ᱢᱮᱛᱟᱢ ᱠᱟᱱᱟ ᱚᱞᱚᱜ ᱵᱟᱹᱜᱤ ᱢᱮ᱾ ᱟᱢ ᱫᱚ ᱡᱟᱦᱟᱸ ᱨᱮᱜᱮᱧ ᱡᱟᱶᱟᱭ ᱜᱤᱰᱤ ᱠᱟᱢᱟ᱾ ᱤᱧ ᱫᱚ ᱱᱤᱛᱚᱜ ᱨᱮᱫᱚ ᱵᱟᱹᱧ ᱡᱟᱶᱟᱭᱚᱜᱼᱟ᱾ ᱪᱮᱫᱟᱜ ᱵᱟᱢ ᱡᱟᱶᱟᱭ? ᱟᱢ ᱱᱚᱜᱼᱚ ᱱᱚᱝᱠᱟ ᱚᱲᱟᱜ ᱨᱮᱦᱚᱸ ᱵᱟᱢ ᱛᱟᱦᱮᱱᱟ, ᱤᱧ ᱡᱟᱦᱟᱸ ᱥᱮᱱ ᱠᱷᱚᱱᱤᱧ ᱦᱮᱡ ᱞᱮᱱᱠᱷᱟᱱ ᱚᱲᱟᱜ ᱨᱮᱜᱮ ᱵᱟᱹᱧ᱾ ᱛᱮᱦᱮᱧ ᱜᱮ ᱢᱤᱫ ᱰᱚᱸᱰᱮᱠ ᱡᱚᱴᱟᱣ ᱜᱤᱫᱽᱨᱟᱹ ᱚᱲᱟᱜ ᱤᱧ ᱪᱟᱞᱟᱣ ᱞᱮᱱ ᱛᱟᱦᱮᱸᱫ᱾ ᱛᱮᱦᱮᱧ ᱫᱚ ᱪᱮᱫ, ᱟᱢᱟᱜ ᱫᱤᱱ ᱜᱮ ᱵᱟᱢ ᱛᱟᱦᱮᱱ ᱠᱟᱱᱟ᱾ ᱛᱮᱦᱮᱧ ᱢᱮᱛᱟᱢ ᱠᱟᱱᱟ, ᱟᱫᱚ ᱠᱚᱞᱮᱡᱽ ᱯᱷᱚᱞᱮᱡᱽ ᱠᱚ ᱟᱞᱚᱣᱟᱜ ᱛᱟᱢᱟ, ᱯᱩᱨᱟᱹ ᱚᱞᱚᱜ ᱵᱟᱹᱜᱤ ᱢᱮ᱾ ᱤᱧ ᱫᱚ ᱚᱞᱚᱜ ᱫᱚ ᱵᱟᱹᱧ ᱵᱟᱹᱜᱤᱭᱟ᱾ ᱤᱧ ᱢᱮᱛᱟᱢ ᱠᱟᱹᱱᱟᱹᱧ ᱚᱞᱚᱜ ᱛᱮᱦᱮᱧ ᱠᱷᱚᱱ ᱵᱟᱹᱜᱤ ᱢᱮ᱾ ᱫᱩ ᱚᱲᱟᱜ ᱵᱷᱤᱛᱤᱨ ᱥᱮᱱ ᱪᱟᱞᱟᱜ ᱢᱮ᱾ ᱤᱧ ᱫᱟᱜ ᱠᱟᱹᱴᱤᱡ ᱟᱹᱜᱩᱭ ᱢᱮ᱾ ᱞᱚᱜᱚᱱ᱾ ᱤᱧ ᱨᱮᱱ ᱜᱤᱫᱽᱨᱟᱹ ᱚᱲᱟᱜ ᱨᱮᱜᱮ ᱵᱟᱭ ᱛᱟᱦᱮᱱ᱾ ᱤᱧ ᱵᱟᱵᱟ ᱢᱟᱱᱟᱭ ᱨᱮᱦᱚᱸ ᱤᱧ ᱫᱚᱧ ᱚᱞᱚᱜ ᱜᱮᱭᱟ᱾ ᱤᱧ ᱫᱚ ᱚᱞᱚᱜ ᱫᱚ ᱵᱟᱹᱧ ᱵᱟᱹᱜᱤᱭᱟ᱾ ᱛᱤᱱᱟᱹᱜ ᱟᱥᱟ ᱦᱮᱱᱟᱜ ᱛᱤᱧᱟ ᱢᱟᱥᱴᱟᱨ ᱪᱟᱹᱠᱨᱤᱭᱟᱹᱧ ᱢᱮᱱᱛᱮ᱾ ᱢᱮᱱᱠᱷᱟᱱ ᱤᱧ ᱵᱟᱵᱟ ᱵᱟᱭ ᱵᱩᱡᱷᱟᱹᱜ ᱠᱟᱱᱟ᱾ ᱟᱹᱰᱤ ᱢᱟᱨᱟᱝ ᱧᱩ ᱛᱟᱦᱮᱸ ᱞᱮᱱᱟ, ᱦᱤᱲᱤᱧ ᱠᱟᱱᱟ᱾ ᱫᱟᱫᱟ, ᱢᱮᱱᱟᱜ ᱢᱮᱭᱟ ᱥᱮ ᱵᱟᱹᱪᱩᱜ ᱢᱮᱭᱟ? ᱚᱠᱟᱭᱮᱱᱟᱢ? ᱚᱠᱚᱭ ᱨᱟᱜᱮᱜᱼᱟ? ᱟᱯᱥᱤᱧ ᱪᱟᱞᱟᱣ ᱞᱮᱱ᱾ ᱵᱤᱴᱤ, ᱵᱤᱴᱤ, ᱵᱤᱴᱤ᱾ ᱪᱮᱫ ᱱᱚᱝᱠᱟ ᱫᱚᱢ ᱨᱟᱜᱮᱜᱼᱟ? ᱠᱟᱠᱟ᱾ ᱞᱟᱹᱭ ᱢᱮ᱾ ᱤᱧ ᱵᱟᱵᱟ ᱦᱟᱱᱟ ᱱᱟᱭ ᱢᱤᱛᱟᱹᱧ ᱠᱟᱱᱟ᱾ ᱪᱮᱫ ᱱᱟᱦᱮ ᱢᱮᱛᱟᱢ ᱠᱟᱱᱟ ᱢᱟᱥᱮ? ᱤᱧ ᱛᱤᱱᱟᱹᱜ ᱚᱞᱚᱜ ᱥᱟᱱᱟᱧ ᱠᱟᱱᱟ, ᱚᱞᱚᱜ ᱵᱟᱹᱜᱤ ᱠᱟᱛᱮᱭ ᱢᱤᱛᱟᱹᱧ ᱠᱟᱱᱟ᱾ ᱟᱨ ᱢᱤᱛᱟᱹᱧ ᱠᱟᱱᱟ ᱡᱟᱶᱟᱭ ᱜᱤᱰᱤ ᱠᱟᱹᱧᱟ᱾ ᱤᱧ ᱫᱚ ᱵᱟᱝ ᱡᱟᱶᱟᱭᱚᱜ ᱥᱟᱱᱟᱧ ᱠᱟᱱᱟ ᱱᱤᱛᱚᱜ ᱨᱮᱫᱚ᱾ ᱟᱨᱮ ᱟᱫᱚ ᱚᱱᱠᱟ ᱤᱱᱠᱟᱹ ᱫᱚ ᱨᱚᱦᱮᱫ ᱜᱮᱭᱟ ᱠᱚ᱾ ᱟᱫᱚ ᱚᱱᱟ ᱫᱚ ᱵᱷᱩᱞ ᱠᱟᱛᱮ ᱫᱚ ᱨᱚᱦᱮᱫ ᱜᱮᱭᱟ ᱥᱮ ᱪᱮᱫ? ᱫᱟᱧ ᱵᱩᱡᱷᱟᱹᱣᱮᱱ ᱦᱟᱸᱜ᱾ ᱤᱧ ᱫᱚ ᱵᱟᱝ ᱡᱟᱶᱟᱭ ᱱᱤᱛᱚᱜ ᱨᱮᱫᱚ᱾ ᱵᱩᱡᱷᱟᱹᱣᱮᱱ ᱦᱟᱸᱜ, ᱞᱟᱹᱭᱟᱹᱧ ᱦᱟᱸᱜ᱾ ᱟᱢ ᱟᱞᱚᱢ ᱨᱟᱜᱟ, ᱟᱞᱚᱢ ᱤᱭᱟᱹ ᱛᱷᱤᱨᱚᱜ ᱢᱮ᱾ ᱤᱧ ᱵᱟᱵᱟ ᱵᱩᱡᱷᱟᱹᱣ ᱢᱮᱥᱮ ᱠᱟᱠᱟ, ᱤᱧ ᱫᱚ ᱱᱤᱛᱚᱜ ᱨᱮᱫᱚ ᱵᱟᱹᱧ ᱡᱟᱶᱟᱭᱚᱜᱼᱟ᱾ ᱦᱚᱸ, ᱵᱩᱡᱷᱟᱹᱣᱮᱱ ᱦᱟᱸᱜ᱾ ᱤᱧ ᱫᱚ ᱚᱞ ᱦᱚᱪᱚᱭᱤᱧ ᱢᱮ᱾ ᱦᱚᱸ, ᱚᱞ ᱦᱚᱪᱚ ᱢᱮ, ᱵᱩᱡᱷᱟᱹᱣᱮᱱ ᱦᱟᱸᱜ᱾ ᱟᱞᱚᱢ ᱨᱟᱜᱟᱢ᱾ ᱡᱟᱦᱟᱱᱟᱜ ᱠᱚ ᱡᱩᱫᱤ ᱫᱚᱨᱠᱟᱨᱚᱜ ᱠᱷᱟᱱ ᱫᱚ, ᱯᱩᱭᱥᱟᱹ ᱯᱚᱛᱨᱚ ᱠᱚ ᱫᱚᱨᱠᱟᱨᱚᱜ ᱠᱷᱟᱱ ᱫᱚ, ᱤᱧ ᱞᱟᱹᱭᱟᱹᱧ ᱢᱮ᱾ ᱮᱢᱟᱢᱤᱧ᱾ ᱦᱳᱭ, ᱱᱚᱝᱠᱟ ᱜᱮ ᱱᱟᱜ ᱫᱤᱱ ᱜᱮ ᱦᱮᱡ ᱵᱟᱲᱟᱜ ᱟᱹᱧ ᱦᱳᱭ᱾ ᱟᱢ ᱟᱞᱚᱢ ᱨᱟᱜ ᱵᱟᱲᱟᱭᱟ ᱢᱮ᱾ ᱢᱟ, ᱦᱚᱞᱟᱧ ᱡᱚᱛᱨᱟᱣ ᱞᱟᱜ ᱛᱟᱦᱮᱸᱱᱤᱧ᱾ ᱵᱮᱥ ᱮ ᱡᱚᱛᱨᱟᱣ ᱟᱠᱟᱫ ᱥᱮ ᱵᱟᱝ? ᱫᱟᱹᱲ ᱜᱮ ᱴᱷᱤᱠ ᱵᱟᱭ ᱫᱟᱹᱲᱮᱫ ᱫᱚ᱾ ᱱᱚᱣᱟ ᱦᱚᱸ ᱪᱮᱱ ᱦᱚᱸ ᱞᱩᱡ ᱟᱠᱟᱫ ᱜᱮ᱾ ᱛᱟᱦᱞᱮ ᱥᱤᱵᱚ᱾ ᱦᱮᱸ ᱫᱟ, ᱞᱟᱹᱭ ᱢᱮ᱾ ᱦᱮᱸ, ᱟᱫᱚ ᱪᱮᱫ ᱠᱚᱢ ᱪᱤᱠᱟᱹ ᱵᱟᱲᱟᱭᱮᱫ ᱛᱟᱞᱟᱝᱟ? ᱪᱮᱫ ᱦᱚᱸ ᱵᱟᱹᱧ ᱪᱤᱠᱟᱹᱭᱮᱫ ᱜᱮ᱾ ᱱᱚᱜᱼᱚ ᱱᱚᱛᱮ ᱨᱮᱜᱮ ᱫᱩᱲᱩᱵ ᱢᱮ᱾ ᱭᱟ, ᱫᱩᱲᱩᱵ ᱫᱚ ᱵᱟᱹᱧ ᱫᱩᱲᱩᱵᱼᱟ᱾ ᱟᱫᱚ ᱟᱢ ᱴᱷᱮᱱ ᱜᱤᱧ ᱦᱮᱡ ᱞᱮᱱᱟ᱾ ᱪᱮᱫ? ᱠᱤᱪᱷᱩ ᱜᱟᱱ ᱯᱩᱭᱥᱟᱹ ᱮᱢᱟᱹᱧ ᱢᱮ᱾ ᱟᱨᱮ, ᱯᱩᱭᱥᱟᱹ ᱠᱟᱛᱷᱟ ᱪᱮᱫ ᱮᱢ ᱪᱤᱠᱟᱹᱭ ᱞᱟᱜᱟᱫ ᱚᱱᱟ ᱯᱩᱭᱥᱟᱹ ᱫᱚ? ᱯᱩᱭᱥᱟᱹ ᱫᱚᱧ ᱫᱚᱨᱠᱟᱨ ᱧᱚᱜᱚᱜ ᱠᱟᱱᱟ, ᱟᱫᱚ ᱚᱱᱟᱛᱮ ᱟᱢ ᱴᱷᱮᱱᱤᱧ ᱦᱮᱡ ᱞᱮᱱᱟ, ᱟᱫᱚ ᱠᱤᱪᱷᱩ ᱜᱟᱱ ᱯᱩᱭᱥᱟᱹ ᱮᱢᱟᱹᱧ ᱢᱮ᱾ ᱯᱩᱭᱥᱟᱹ ᱫᱚ ᱚᱠᱟᱨᱮ ᱚᱱᱠᱟ ᱫᱚᱧ ᱧᱟᱢ ᱜᱚᱫ ᱟᱢᱟ? ᱚᱠᱟ ᱞᱮᱠᱟ ᱯᱮ ᱟᱸᱡᱚᱢ ᱟᱸᱡᱚᱢᱮᱫ ᱛᱟᱦᱮᱸᱫ ᱤᱧ, ᱟᱯᱮ ᱚᱲᱟᱜ ᱤᱧ ᱥᱮᱱ ᱞᱮᱱ ᱛᱟᱦᱮᱸᱫ ᱤᱧ᱾ ᱪᱮᱫ ᱠᱚᱢ ᱟᱸᱡᱚᱢᱮᱫᱼᱟ? ᱵᱤᱴᱤ ᱯᱟᱨᱟ ᱵᱟᱢ ᱚᱞ ᱦᱚᱪᱚᱭᱮ ᱠᱟᱱᱟ, ᱩᱱᱤ ᱡᱟᱶᱟᱭ ᱞᱟᱹᱜᱤᱫ ᱮᱢ ᱞᱚᱜᱚᱱᱮ ᱠᱟᱱᱟ᱾ ᱦᱳᱭ, ᱟᱫᱚ, ᱮᱭ ᱥᱤᱵᱚ, ᱮᱭ, ᱟᱸᱡᱚᱢ ᱢᱮ, ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱦᱮᱸ᱾ ᱤᱧ ᱛᱚ ᱩᱱᱟᱹᱜ ᱚᱞ ᱯᱟᱲᱦᱟᱣ ᱠᱟᱛᱮ ᱨᱮ ᱪᱟᱹᱠᱨᱤ ᱵᱟᱹᱧ ᱧᱟᱢ ᱞᱮᱜᱼᱟ᱾ ᱟᱫᱚ ᱩᱱᱤ ᱵᱤᱴᱤ ᱚᱞ ᱦᱚᱪᱚ ᱠᱟᱛᱮ ᱪᱮᱫ ᱞᱟᱵᱷ ᱢᱟᱥᱮ? ᱟᱨᱮ, ᱩᱱᱤ ᱫᱚ ᱚᱞ ᱦᱚᱪᱚ ᱫᱚ ᱪᱮᱫ, ᱢᱤᱫᱴᱤᱡ ᱜᱮᱭᱟᱱᱚᱜ ᱞᱟᱹᱜᱤᱫ ᱮ ᱚᱞᱚᱜᱼᱟ᱾ ᱟᱢ ᱫᱚ ᱪᱟᱹᱠᱨᱤ ᱞᱟᱹᱜᱤᱫ ᱮᱢ ᱚᱞ ᱦᱚᱪᱚᱭᱮ ᱠᱟᱱᱟᱢ ᱥᱮ? ᱟᱫᱚ ᱪᱟᱹᱠᱨᱤ ᱞᱟᱹᱜᱤᱫ ᱜᱮᱠᱚ ᱚᱞ ᱦᱚᱪᱚ ᱠᱚᱣᱟ᱾ ᱟᱫᱚ ᱤᱧ ᱛᱚ ᱩᱱᱟᱹᱜ ᱚᱞ ᱠᱟᱛᱮ ᱨᱮᱦᱚᱸ ᱪᱟᱹᱠᱨᱤ ᱵᱟᱹᱧ ᱧᱟᱢ ᱞᱮᱫᱟ᱾ ᱚᱱᱟᱛᱤᱧ ᱢᱮᱱᱮᱫᱼᱟ, ᱩᱱᱤ ᱵᱤᱴᱤ ᱢᱟ ᱦᱟᱨᱟ ᱡᱩᱣᱟᱹᱱ ᱮᱱᱟ ᱥᱮ, ᱟᱫᱚ ᱚᱱᱟᱛᱤᱧ ᱢᱮᱱᱮᱫᱼᱟ, ᱩᱱᱤ ᱫᱚᱧ ᱡᱟᱶᱟᱭ ᱜᱤᱰᱤ ᱠᱟᱭᱟ᱾ ᱪᱮᱫᱟᱜ ᱮᱢ ᱡᱟᱶᱟᱭ ᱜᱤᱰᱤ ᱠᱟᱭᱟ? ᱠᱷᱚᱨᱪᱟ ᱯᱚᱛᱨᱚ ᱠᱷᱚᱡᱽ ᱠᱷᱟᱱ ᱫᱚ ᱮᱢᱟᱢ ᱠᱟᱹᱱᱟᱹᱧ ᱚᱞ ᱯᱟᱲᱦᱟᱣ ᱞᱟᱹᱜᱤᱫ᱾ ᱟᱫᱚ ᱟᱢ ᱡᱩᱫᱤ ᱱᱚᱣᱟ ᱞᱟᱹᱜᱤᱫ ᱡᱩᱫᱤᱢ ᱠᱷᱚᱡᱽ ᱠᱷᱟᱱ ᱫᱚ ᱚᱠᱟᱨᱮ ᱤᱧ ᱫᱩᱧ ᱧᱟᱢᱟ ᱯᱩᱭᱥᱟᱹ ᱢᱟᱥᱮ? ᱮ ᱥᱤᱵᱚ, ᱟᱫᱚ ᱚᱱᱟ ᱞᱟᱹᱜᱤᱫ ᱛᱮᱜᱮ ᱤᱧ ᱫᱩᱧ ᱦᱮᱡ ᱞᱮᱱᱟ᱾ ᱟᱫᱚ ᱡᱮᱛᱮ ᱵᱮᱲᱟ ᱟᱢᱮᱢ ᱢᱮᱱᱮᱫᱼᱟ, ᱟᱫᱚ ᱚᱱᱮ ᱚᱱᱠᱟ, ᱟᱫᱚ ᱪᱟᱹᱠᱨᱤ ᱵᱟᱹᱠᱨᱤ ᱠᱚ ᱵᱟᱝ ᱧᱟᱢᱚᱜ ᱠᱟᱱ ᱠᱷᱟᱹᱛᱤᱨ ᱛᱮ ᱵᱤᱴᱤ ᱦᱚᱸ ᱚᱱᱟᱧ ᱢᱮᱛᱟᱭ ᱠᱟᱱ ᱛᱟᱦᱮᱸᱫ, ᱟᱫᱚ ᱚᱞᱚᱜ ᱠᱚ ᱵᱟᱹᱜᱤ ᱢᱮ, ᱟᱫᱚ ᱚᱱᱟᱛᱤᱧ ᱢᱮᱛᱟᱭ ᱠᱟᱱᱟ ᱡᱟᱶᱟᱭ ᱜᱤᱰᱤ ᱠᱚᱢᱮ᱾ ᱟᱫᱚ ᱵᱟᱝᱜᱮ, ᱟᱨ ᱠᱟᱹᱴᱤᱡ ᱚᱞ ᱧᱚᱜ ᱞᱮᱜᱮ, ᱟᱨ ᱠᱟᱹᱴᱤᱡ ᱚᱞ ᱧᱚᱜ ᱞᱮᱠᱷᱟᱱ ᱫᱚᱭ, ᱟᱨ ᱛᱟᱭᱚᱢ ᱛᱮᱱᱟᱜ ᱡᱟᱶᱟᱭ ᱠᱚᱫᱚ ᱵᱚᱱ ᱧᱮᱞ ᱠᱚᱜᱮᱭᱟ ᱱᱟᱦᱟᱜ᱾ ᱟᱞᱟᱝ ᱢᱤᱫᱴᱤᱡ ᱵᱚᱭᱦᱟ ᱠᱟᱱᱟ, ᱢᱤᱫᱴᱤᱡ ᱟᱢ ᱵᱟᱢ ᱵᱩᱡᱷᱟᱹᱜ ᱠᱟᱱᱟ ᱥᱮ ᱪᱮᱫ? ᱦᱳᱭ, ᱴᱷᱤᱠ ᱜᱮᱭᱟ᱾ ᱟᱢ ᱢᱟᱨᱟᱝ ᱦᱚᱲ ᱠᱟᱱᱟᱢ, ᱟᱞᱚᱢ ᱵᱩᱡᱷᱟᱹᱣ ᱞᱮᱭᱟ᱾ ᱦᱳᱭ, ᱴᱷᱤᱠ ᱜᱮᱭᱟ, ᱴᱷᱤᱠ ᱜᱮᱭᱟ᱾ ᱫᱮ ᱛᱚ, ᱛᱤᱱᱟᱹᱜ ᱜᱟᱱ ᱯᱚᱭᱥᱟ ᱮᱢ ᱦᱟᱛᱟᱲᱟᱹᱧ ᱢᱮ ᱛᱚᱵᱮ ᱫᱮ᱾ ᱯᱚᱭᱥᱟ ᱱᱤᱛᱚᱜ ᱢᱟ ᱚᱱᱠᱟ ᱵᱟᱹᱪᱩᱜ ᱟᱠᱟᱱ ᱫᱚ, ᱟᱫᱚ ᱛᱤᱱᱟᱹᱜ ᱜᱟᱱᱤᱧ ᱮᱢᱟ? ᱡᱟᱦᱟᱸᱭ 200 ᱴᱟᱠᱟ ᱜᱟᱱᱤᱧ ᱮᱢᱟᱢᱟ ᱛᱚ᱾ ᱦᱳᱭ, ᱴᱷᱤᱠ ᱜᱮᱭᱟ ᱛᱚᱵᱮ᱾ ᱦᱟᱯᱮ, ᱚᱸᱰᱮ ᱫᱚᱦᱚ ᱠᱟᱜ ᱠᱟᱹᱱᱟᱹᱧ᱾ ᱥᱟᱞᱟ ᱥᱤᱵᱚ ᱴᱷᱤᱠ ᱵᱟᱜᱚᱨᱤᱧ ᱧᱩᱨ ᱟᱠᱟᱫᱮᱭᱟ᱾ ᱩᱱᱠᱩ ᱴᱷᱮᱱ ᱠᱷᱚᱱ ᱯᱩᱭᱥᱟᱹᱧ ᱤᱫᱤᱭᱟ, ᱵᱤᱴᱤᱭᱟᱜ ᱧᱩᱛᱩᱢ ᱛᱮ ᱤᱧ ᱚᱱᱟ ᱯᱩᱭᱥᱟᱹ ᱤᱫᱤ ᱠᱟᱛᱮ ᱦᱟᱱᱟ ᱵᱷᱟᱹᱴᱤ ᱨᱤᱧ ᱟᱢ ᱥᱤᱵᱚ ᱪᱮᱫ ᱭᱟ? ᱟᱢ ᱫᱚ ᱦᱩᱰᱤᱧ ᱦᱚᱲ, ᱤᱧᱮᱢ ᱵᱩᱡᱷᱟᱹᱣᱤᱧ ᱠᱟᱱᱟ᱾ ᱦᱮᱸ, ᱥᱤᱵᱚ, ᱪᱮᱫ ᱟᱹᱜᱩ ᱠᱮᱜᱼᱟᱢ? ᱦᱳᱭ, ᱟᱹᱜᱩ ᱠᱮᱜ᱾ ᱦᱚᱸ᱾ ᱱᱚᱜᱼᱚᱭ, ᱵᱟᱨ ᱥᱟᱭᱤᱰ ᱠᱟᱱ ᱜᱮ ᱢᱮᱱᱟᱜᱼᱟ᱾ ᱦᱚᱸ, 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 ᱴᱷᱤᱠ ᱜᱮᱭᱟ, ᱫᱮ᱾ ᱠᱟᱹᱢᱤ ᱨᱮᱜᱮ ᱞᱟᱜᱟᱣ ᱢᱮ, ᱦᱮᱸ? ᱦᱳᱭ, ᱠᱟᱹᱢᱤ ᱨᱮᱜᱮᱧ ᱞᱟᱜᱟᱣᱟ, ᱟᱫᱚ᱾ ᱟᱹᱛᱷᱟᱹᱲᱤ ᱟᱞᱚᱢ ᱠᱷᱚᱨᱪᱟᱭᱟ, ᱦᱚᱸ, ᱠᱟᱹᱢᱤ ᱨᱮ ᱞᱟᱜᱟᱣ ᱢᱮ᱾ ᱦᱚᱸ, ᱴᱷᱤᱠ ᱜᱮᱭᱟ, ᱱᱚᱣᱟ ᱯᱩᱭᱥᱟᱹ ᱤᱫᱤ ᱠᱟᱛᱮ ᱵᱟᱝᱠᱷᱟᱱ ᱵᱤᱴᱤ ᱜᱤᱧ ᱮᱢᱟᱭᱟ, ᱵᱟᱭ ᱜᱟᱱᱚᱜᱼᱟ? ᱟᱢ ᱵᱤᱴᱤ ᱜᱮ ᱮᱢᱟᱭ ᱢᱮ, ᱵᱤᱴᱤ ᱱᱟᱦᱟᱜ ᱨᱚᱯᱚᱲᱮ ᱠᱟᱱᱟ ᱦᱟᱸᱜ᱾ ᱦᱚᱸ, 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 ᱴᱷᱤᱠ ᱜᱮᱭᱟ᱾ ᱦᱚᱸ, ᱦᱚᱸ, ᱢᱟ ᱛᱚᱵᱮ ᱥᱤᱵᱚ, ᱦᱮᱸ? ᱦᱮᱸ, ᱫᱩ, ᱦᱚᱸ᱾ ᱫᱩ, ᱥᱮᱱ᱾ ᱦᱚᱸ᱾ ᱵᱤᱴᱤ, ᱟᱞᱚᱢ ᱨᱟᱜᱟ᱾ ᱮ ᱵᱤᱴᱤ, ᱟᱢ ᱵᱟᱵᱟ ᱵᱟᱭ ᱚᱞ ᱦᱚᱪᱚᱢ ᱨᱮᱦᱚᱸ ᱤᱧ ᱢᱤᱱᱟᱹᱧᱟ᱾ ᱤᱧ ᱚᱞ ᱦᱚᱪᱚ ᱢᱮᱭᱟ᱾ ᱤᱧᱟᱹᱜ ᱵᱷᱚᱛᱟ ᱴᱟᱠᱟ ᱛᱮ ᱚᱞᱚᱜ ᱢᱮ᱾ ᱟᱢᱟᱜ ᱦᱚᱲᱢᱚ ᱦᱚᱸ ᱛᱚ ᱵᱮᱥ ᱵᱟᱹᱪᱩᱜ ᱟᱹᱱᱤᱡ᱾ ᱚᱱᱟ ᱵᱷᱚᱛᱟ ᱴᱟᱠᱟ ᱛᱮᱜᱮ ᱨᱟᱱ ᱦᱚᱪᱚᱭᱮᱫ ᱢᱮᱭᱟ ᱞᱟᱝ᱾ ᱟᱫᱚ ᱚᱠᱟ ᱛᱮᱫᱚᱢ ᱨᱟᱱᱚᱜᱼᱟ ᱟᱨ ᱚᱠᱟ ᱛᱮᱫᱚ ᱤᱧ ᱚᱞᱚᱜᱼᱟ? ᱟᱢ ᱛᱤᱱᱟᱹᱜ ᱮᱢ ᱵᱩᱡᱷᱟᱹᱜ ᱠᱟᱱᱟ, ᱚᱱᱟᱜᱮ ᱡᱩᱫᱤ ᱵᱟᱵᱟᱭ ᱵᱩᱡᱷᱟᱹᱣ ᱠᱚᱜ ᱠᱷᱟᱱ᱾ ᱵᱤᱴᱤ, ᱟᱢ ᱯᱟᱲᱦᱟᱜ ᱚᱞᱚᱜ ᱤᱧ ᱢᱟᱱᱟ ᱞᱮᱫ ᱢᱮᱭᱟ, ᱦᱮᱸ? ᱟᱨᱦᱚᱸᱢ ᱚᱞᱚᱜ ᱠᱟᱱ ᱜᱮᱭᱟ? ᱟᱢ ᱵᱟᱨᱚᱢᱵᱟᱨ ᱤᱧ ᱢᱟᱱᱟᱭᱮᱫ ᱢᱮᱭᱟ, ᱮᱱᱛᱮ ᱨᱮᱦᱚᱸᱢ ᱚᱞᱚᱜ ᱠᱟᱱ ᱜᱮᱭᱟ, ᱤᱧᱟᱹᱜ ᱠᱟᱛᱷᱟ ᱜᱮ ᱵᱟᱢ ᱦᱟᱛᱟᱣᱟ᱾ ᱫᱮ, ᱱᱚᱣᱟ ᱠᱚ ᱡᱷᱚᱛᱚ ᱤᱧ ᱫᱚ ᱵᱟᱝᱟ, ᱤᱧ ᱫᱚ ᱵᱟᱹᱧ ᱮᱢᱟᱹᱧ ᱠᱟᱱᱟᱢ ᱥᱮ? ᱤᱧ ᱫᱚ ᱵᱟᱹᱧ ᱮᱢᱚᱜᱼᱟ᱾ ᱟᱢᱟᱜ ᱠᱟᱛᱷᱟ ᱵᱟᱢ ᱮᱢᱟᱹᱧ ᱠᱟᱱᱟ᱾ ᱤᱧ ᱱᱚᱰᱮ ᱚᱞᱚᱜ ᱤᱧ ᱢᱟᱱᱟᱭ ᱠᱟᱱᱟ᱾ ᱤᱧ ᱫᱚ ᱵᱟᱹᱧ ᱮᱢᱟᱢ ᱠᱟᱱᱟ᱾ ᱤᱧ ᱫᱚ ᱵᱟᱹᱧ ᱮᱢᱟᱢᱟ᱾ ᱵᱟᱨ ᱵᱟᱨ ᱤᱧ ᱢᱮᱛᱟᱭ ᱠᱟᱱ ᱨᱮᱦᱚᱸ, ᱚᱞᱚᱜ ᱟᱞᱚᱢ ᱚᱞᱚᱜᱼᱟ ᱢᱮᱱᱛᱮ, ᱟᱨᱦᱚᱸ ᱪᱷᱩᱴᱟᱹᱣ ᱟᱠᱟᱱ ᱜᱮᱭᱟ᱾ ᱟᱢ ᱥᱮ ᱛᱤᱱᱟᱹᱜ ᱯᱚᱭᱥᱟ ᱯᱚᱛᱨᱚᱧ ᱠᱷᱚᱨᱪᱟᱭᱟ, ᱦᱮᱸ? ᱠᱟᱛᱷᱟ ᱜᱮ ᱵᱟᱢ ᱦᱟᱛᱟᱣᱟ᱾ ᱟᱢ ᱢᱤᱫ ᱴᱟᱠᱟ ᱯᱚᱭᱥᱟ ᱵᱟᱢ ᱮᱢᱚᱜ ᱠᱟᱱᱟ᱾ ᱤᱧ ᱡᱟᱦᱟᱸ ᱡᱚᱛᱚ ᱠᱟᱹᱢᱤ ᱪᱟᱵᱟ ᱠᱟᱛᱮ ᱤᱧ ᱚᱞᱚᱜ ᱠᱟᱱᱟ, ᱪᱮᱫ ᱛᱮᱨᱚ ᱪᱮᱫ ᱠᱟᱛᱮᱢ ᱫᱟᱞ ᱛᱚᱞᱤᱧ ᱠᱟᱱᱟ? ᱪᱮᱫ ᱚᱱᱟ ᱯᱚᱭᱥᱟ ᱫᱚ ᱚᱠᱟ ᱠᱷᱚᱱᱮᱢ ᱟᱹᱜᱩᱭᱮᱫ ᱛᱮ ᱟᱢ ᱱᱚᱰᱮᱢ ᱚᱞᱚᱜ ᱠᱟᱱᱟ, ᱦᱮᱸ? ᱤᱧ ᱡᱟᱱᱟᱢ ᱟᱠᱟᱫ ᱢᱮᱭᱟ ᱥᱮ ᱟᱢᱮᱢ ᱡᱟᱱᱟᱢ ᱟᱠᱟᱫ ᱢᱮᱭᱟ? ᱟᱢᱟᱜ ᱠᱟᱛᱷᱟ ᱜᱮ ᱛᱟᱦᱮᱱᱟ ᱥᱮ ᱪᱮᱫ? ᱤᱧᱟᱹᱜ ᱠᱟᱛᱷᱟ ᱜᱮ ᱵᱟᱭ ᱵᱟᱛᱟᱣᱟ᱾ ᱫᱩ, ᱫᱩ, ᱦᱟᱱᱮ, ᱚᱱᱟ ᱫᱟᱜ ᱠᱚ ᱟᱹᱜᱩᱭ ᱢᱮ᱾ ᱚᱞᱚᱜ ᱠᱟᱱᱟ ᱱᱚᱰᱮ᱾ ᱟᱜᱮ ᱟᱹᱜᱩ ᱠᱮᱫᱟ᱾ ᱱᱚᱰᱮ ᱫᱚ ᱤᱧ ᱵᱟᱵᱟ ᱵᱟᱭ ᱚᱞ ᱦᱚᱪᱚ ᱫᱟᱲᱮᱭᱟᱹᱧᱟ᱾ ᱯᱚᱭᱥᱟ ᱵᱟᱹᱱᱩᱜ ᱠᱟᱛᱮ ᱵᱟᱭ ᱮᱢᱟᱹᱧ ᱠᱟᱱᱟ᱾ ᱚᱞᱚᱜ ᱠᱟᱱ ᱠᱷᱟᱱ ᱵᱮᱥ ᱵᱮᱥ ᱜᱮ ᱧᱮᱞᱤᱧ ᱠᱟᱱᱟ᱾ ᱤᱧ ᱫᱚ ᱱᱚᱰᱮ ᱫᱚ ᱵᱟᱹᱧ ᱛᱟᱦᱮᱱᱟ᱾ ᱤᱧ ᱫᱚᱧ ᱩᱰᱟᱹᱣ ᱡᱚᱝᱟ᱾ ᱮ ᱵᱤᱴᱤ, ᱮ ᱵᱤᱴᱤ, ᱪᱮᱫ, ᱚᱠᱟ ᱛᱮᱢ ᱫᱟᱹᱲ ᱮᱫᱟ? ᱤᱧ ᱫᱚ ᱡᱟᱦᱟᱸ ᱥᱮᱫ ᱜᱤᱧ ᱪᱟᱞᱟᱣ ᱡᱚᱝᱟ᱾ ᱤᱧ ᱵᱟᱵᱟ ᱱᱚᱜᱼᱚ ᱱᱚᱝᱠᱟ ᱚᱞᱚᱜ ᱠᱟᱱ ᱠᱷᱟᱱᱤᱧ ᱫᱟᱞᱤᱧ ᱠᱟᱱᱟ᱾ ᱪᱮᱫ ᱢᱟᱥᱮ, ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫ ᱞᱟᱹᱭᱟᱹᱧ ᱢᱮ᱾ ᱛᱮᱦᱮᱧ ᱦᱩᱰᱤᱧ ᱚᱞᱚᱜ ᱠᱟᱱ ᱛᱟᱦᱮᱸᱫ ᱚᱲᱟᱜ ᱨᱮ, ᱤᱧ ᱵᱟᱵᱟ ᱤᱧ ᱨᱮ ᱵᱷᱩᱞ ᱠᱟᱛᱮ ᱥᱚᱠᱛᱚ ᱫᱟᱞ ᱠᱤᱫᱤᱧᱟ᱾ ᱟᱢ ᱫᱚ ᱚᱠᱟ ᱥᱮᱱ ᱦᱟᱸᱜ ᱫᱚᱢ ᱪᱟᱞᱟᱜᱼᱟ? ᱟᱢ ᱫᱚ ᱚᱲᱟᱜ ᱛᱮᱜᱮ ᱨᱩᱣᱟᱹᱲ ᱢᱮ᱾ ᱤᱧ ᱫᱚ ᱵᱟᱝᱟ, ᱤᱧ ᱫᱚᱧ ᱩᱰᱩᱠ ᱟᱠᱟᱱᱟ ᱢᱟᱱᱮ ᱤᱧ ᱫᱚ ᱚᱲᱟᱜ ᱫᱚ ᱵᱟᱹᱧ ᱨᱩᱣᱟᱹᱲᱟ᱾ ᱡᱟᱦᱟᱸ ᱥᱮᱫ ᱜᱤᱧ ᱪᱟᱞᱟᱣ ᱡᱚᱝᱟ᱾ ᱚᱠᱟ ᱥᱮᱱ ᱮᱢ ᱪᱟᱞᱟᱜᱼᱟ? ᱭᱟ, ᱚᱱᱠᱟ ᱫᱚ ᱦᱟᱱᱛᱮ ᱱᱟᱛᱮ ᱫᱚ ᱵᱟᱠᱚ ᱪᱟᱞᱟᱜᱼᱟ᱾ ᱟᱫᱚ ᱵᱩᱡᱷᱟᱹᱣᱮᱫ ᱟᱢ ᱥᱮ ᱵᱟᱝ? ᱤᱧ ᱫᱚ ᱚᱲᱟᱜ ᱫᱚ ᱵᱟᱹᱧ ᱨᱩᱣᱟᱹᱲ ᱜᱮᱭᱟ᱾ ᱟᱢ ᱡᱩᱫᱤ ᱩᱱ ᱡᱳᱨ ᱚᱞᱚᱜ ᱥᱟᱱᱟ ᱟᱠᱟᱫ ᱢᱮ ᱠᱷᱟᱱ ᱫᱚ ᱟᱞᱮ ᱚᱲᱟᱜ ᱜᱤᱧ ᱤᱫᱤ ᱢᱮᱭᱟ, ᱚᱸᱰᱮ ᱠᱷᱚᱱ ᱜᱮ ᱚᱞ ᱦᱚᱪᱚ ᱢᱮᱭᱟ᱾ ᱪᱮᱫ ᱮᱢ ᱢᱮᱱᱟ? ᱪᱚᱞᱚ ᱦᱤᱡᱩᱜ ᱢᱮ, ᱟᱞᱮ ᱚᱲᱟᱜ ᱜᱮ ᱤᱫᱤ ᱢᱮᱭᱟ᱾ ᱱᱤᱛᱚᱜ ᱫᱩᱠ ᱦᱚᱸᱧ ᱵᱩᱡᱷᱟᱹᱣᱮᱫᱼᱟ, ᱨᱟᱹᱥᱠᱟᱹ ᱦᱚᱸᱧ ᱵᱩᱡᱷᱟᱹᱣᱮᱫᱼᱟ᱾ ᱤᱧᱟᱹᱜ ᱜᱟᱹᱞᱛᱤ ᱠᱷᱟᱹᱛᱤᱨ ᱛᱮ ᱵᱤᱴᱤ ᱚᱲᱟᱜ ᱠᱷᱚᱱᱮ ᱚᱰᱚᱠ ᱪᱟᱞᱟᱣ ᱮᱱᱟ᱾ ᱤᱧ ᱵᱷᱟᱹᱵᱤ ᱞᱮᱫᱼᱟ ᱩᱱᱤ ᱜᱤᱫᱽᱨᱟᱹ ᱚᱞᱚᱜ ᱯᱟᱲᱦᱟᱣ ᱠᱟᱛᱮ ᱪᱮᱫ ᱦᱚᱸ ᱵᱟᱭ ᱪᱤᱠᱟᱹ ᱫᱟᱲᱮᱭᱟᱜᱼᱟ ᱢᱮᱱᱛᱮ᱾ ᱡᱟᱦᱳ, ᱟᱡᱟᱜ ᱯᱚᱨᱤᱥᱨᱚᱢ ᱤᱫᱤ ᱠᱟᱛᱮ, ᱟᱡᱟᱜ ᱵᱩᱫᱽᱫᱷᱤ ᱛᱮ ᱚᱞ ᱯᱟᱲᱦᱟᱣ ᱠᱟᱛᱮ ᱡᱟᱦᱳ ᱱᱤᱛᱚᱜ ᱪᱟᱹᱠᱨᱤ ᱠᱮᱜᱼᱟ᱾ ᱪᱟᱞᱟᱣ ᱠᱟᱛᱮ ᱩᱱᱤ ᱜᱤᱫᱽᱨᱟᱹ ᱴᱷᱮᱱ ᱤᱧᱟᱹᱜ ᱜᱟᱹᱞᱛᱤ ᱨᱮᱱᱟᱜ ᱤᱠᱟᱹᱧ ᱠᱚᱭᱮᱭᱟ ᱟᱨ ᱚᱲᱟᱜ ᱛᱤᱧ ᱟᱹᱜᱩ ᱨᱩᱣᱟᱹᱲᱟᱭᱟ᱾ ᱟᱨᱮ ᱵᱤᱴᱤ, ᱤᱧᱟᱹᱜ ᱜᱟᱹᱞᱛᱤ ᱤᱫᱤ ᱠᱟᱛᱮ ᱟᱢ ᱱᱚᱣᱟ ᱚᱲᱟᱜ ᱠᱷᱚᱱᱮᱢ ᱚᱰᱚᱠ ᱪᱟᱞᱟᱣ ᱞᱮᱱᱟ᱾ ᱟᱫᱚ ᱚᱱᱟ ᱦᱤᱥᱟᱹᱵ ᱛᱮ ᱤᱧ ᱢᱮᱱᱮᱫ ᱛᱟᱦᱮᱱ, ᱤᱧ ᱫᱚ ᱤᱠᱟᱹ ᱠᱟᱹᱧ ᱢᱮ᱾ ᱵᱟᱝᱟ ᱵᱟ, ᱤᱧᱟᱜ ᱦᱚᱸ ᱜᱟᱹᱞᱛᱤ ᱛᱟᱦᱮᱸ ᱠᱟᱱ ᱛᱤᱧᱟ᱾ ᱚᱲᱟᱜ ᱠᱷᱚᱱ ᱪᱟᱞᱟᱜ ᱨᱮᱱᱟᱜ ᱠᱟᱛᱷᱟ ᱫᱚ ᱵᱟᱝ ᱛᱟᱦᱮᱸ ᱠᱟᱱ ᱛᱤᱧᱟ᱾ ᱤᱧ ᱦᱚᱸ ᱟᱹᱰᱤ ᱢᱟᱨᱟᱝ ᱤᱧ ᱜᱟᱹᱞᱛᱤ ᱟᱠᱟᱫᱼᱟ᱾ ᱤᱧ ᱦᱚᱸ ᱤᱠᱟᱹ ᱠᱟᱹᱧ ᱢᱮ᱾ ᱟᱫᱚ ᱵᱤᱴᱤ, ᱪᱮᱫ ᱤᱧ ᱤᱠᱟᱹ ᱢᱮᱭᱟ? ᱟᱢᱟᱜ ᱚᱲᱟᱜ ᱛᱮᱢ ᱨᱩᱣᱟᱹᱲ ᱦᱮᱡ ᱟᱠᱟᱱᱟ, ᱟᱨ ᱪᱮᱫ ᱤᱠᱟᱹᱧ ᱮᱢᱟᱢᱟ? ᱮ ᱵᱤᱴᱤ, ᱱᱤᱛᱚᱜ ᱫᱚ ᱯᱩᱨᱟᱹ ᱦᱟᱺᱰᱤ ᱯᱟᱹᱣᱨᱟᱹ ᱠᱷᱚᱱ ᱫᱚ ᱯᱩᱨᱟᱹᱧ ᱥᱟᱦᱟ ᱥᱟᱺᱜᱤᱧ ᱟᱠᱟᱱᱟ᱾ ᱟᱨ ᱵᱤᱴᱤ, ᱤᱧ ᱚᱠᱟᱧ ᱵᱷᱟᱹᱵᱤ ᱞᱮᱜᱼᱟ, ᱟᱢ ᱚᱱᱟ ᱠᱟᱹᱢᱤ ᱠᱟᱛᱮᱢ ᱫᱮᱠᱷᱟᱣ ᱟᱠᱟᱫᱼᱟ᱾ ᱦᱳᱭ ᱵᱟ, ᱱᱟᱦᱟᱜ ᱡᱩᱜᱽ ᱨᱮᱫᱚ ᱠᱚᱲᱟ ᱥᱩᱢᱩᱝ ᱫᱚ ᱵᱟᱝᱟ, ᱠᱩᱲᱤ ᱦᱚᱸ ᱯᱟᱲᱦᱟᱣ ᱠᱟᱛᱮ ᱥᱮᱬᱟ ᱦᱚᱲ ᱠᱚ ᱵᱮᱱᱟᱣ ᱫᱟᱲᱮᱭᱟᱜᱼᱟ᱾ ᱦᱚᱸ, ᱴᱷᱤᱠ ᱜᱮᱭᱟ, ᱴᱷᱤᱠ ᱜᱮᱭᱟ᱾ ᱡᱚᱛᱚᱣᱟᱜ ᱠᱟᱛᱷᱟ ᱟᱹᱵᱤᱱᱟᱜ ᱤᱧ ᱟᱸᱡᱚᱢ ᱠᱮᱫᱼᱟ᱾ ᱟᱫᱚ ᱵᱤᱴᱤ ᱦᱚᱸᱧ ᱟᱹᱜᱩ ᱦᱚᱴᱚ ᱠᱟᱫᱮᱭᱟᱹᱧ᱾ ᱟᱨ ᱪᱚᱞᱚ ᱵᱷᱤᱛᱨᱤ ᱥᱮᱱ ᱵᱚᱱ ᱵᱚᱞᱚ ᱞᱮᱱ ᱵᱚᱱ᱾ ᱟᱫᱚ ᱠᱚᱪᱟ ᱨᱤᱱᱤᱡ ᱵᱤᱴᱤ ᱜᱮ ᱟᱲᱟᱜ ᱛᱟᱱᱟᱜ ᱵᱚᱱ ᱥᱤᱫ ᱧᱚᱜᱟ ᱵᱚᱱ᱾ ᱦᱚᱸ, ᱴᱷᱤᱠ ᱜᱮᱭᱟ ᱵᱚᱠᱚᱧ᱾ ᱦᱳᱭ, ᱪᱚᱞᱚ, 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 ᱴᱷᱤᱠ ᱜᱮᱭᱟ᱾